ᱥᱟᱱᱟᱢ ᱠᱚᱜᱮ ᱥᱟᱹᱜᱩᱱ ᱫᱟᱨᱟᱢ ᱩᱫᱚᱭ ᱴᱩᱰᱩ ᱤᱭᱩᱴᱩᱵᱽ ᱪᱮᱱᱮᱞ ᱯᱟᱦᱴᱟ ᱠᱷᱚᱱ᱾ ᱛᱮᱦᱮᱧ ᱠᱚᱞᱞᱟᱱᱤ ᱢᱚᱦᱟᱵᱤᱫᱽᱫᱟᱞᱚᱭ ᱨᱮ ᱦᱮᱡ ᱦᱩᱭ ᱟᱠᱟᱱᱟ᱾ ᱛᱚᱠᱷᱚᱱ ᱱᱚᱰᱮ ᱢᱟᱹᱡᱷᱤ ᱯᱟᱨᱜᱟᱱᱟ ᱢᱚᱦᱚᱞ ᱠᱚ ᱥᱮᱴᱮᱨ ᱟᱠᱟᱱᱟ᱾ ᱱᱩᱠᱩ ᱛᱮᱦᱮᱧ ᱠᱚᱞᱞᱟᱱᱤ ᱤᱭᱩᱱᱤᱵᱷᱟᱨᱥᱤᱴᱤ ᱟᱱᱰᱟᱨ ᱨᱮ ᱡᱟ ᱠᱚᱞᱮᱡᱽ ᱢᱮᱱᱟᱜᱼᱟ, ᱚᱱᱟ ᱠᱚᱞᱮᱡᱽ ᱨᱮ ᱡᱮᱢᱚᱱ ᱠᱚᱞᱞᱟᱱᱤ ᱢᱚᱦᱟᱵᱤᱫᱽᱫᱟᱞᱚᱭ, ᱠᱟᱥᱨᱟᱯᱟᱲᱟ ᱠᱚᱞᱮᱡᱽ, ᱦᱚᱨᱤᱱᱜᱷᱟᱴᱟ ᱠᱚᱞᱮᱡᱽ, ᱱᱚᱣᱟ ᱠᱚᱨᱮ ᱦᱚᱸ ᱥᱟᱱᱛᱟᱞᱤ ᱢᱤᱰᱤᱭᱟᱢ ᱛᱮ ᱵᱤᱮ ᱠᱳᱨᱥ ᱠᱚ ᱪᱟᱹᱞᱩ ᱦᱚᱪᱚᱭᱟ᱾ ᱚᱱᱟ ᱠᱷᱟᱹᱛᱤᱨ ᱛᱮᱦᱮᱧ ᱢᱟᱹᱡᱷᱤ ᱯᱟᱨᱜᱟᱱᱟ ᱢᱚᱦᱚᱞ ᱱᱚᱰᱮ ᱠᱚ ᱥᱮᱴᱮᱨ ᱟᱠᱟᱱᱟ᱾ ᱟᱨ ᱫᱮᱞᱟ ᱪᱮᱫ ᱱᱚᱣᱟ ᱠᱚᱞᱞᱟᱱᱤ ᱢᱚᱦᱟᱵᱤᱫᱽᱫᱟᱞᱚᱭ ᱨᱮᱠᱚ ᱨᱚᱯᱚᱲᱮᱱᱟ, ᱥᱮ ᱠᱚ ᱪᱮᱫ ᱠᱚ ᱜᱟᱞᱢᱟᱨᱟᱣ ᱠᱮᱜᱼᱟ, ᱪᱮᱫ ᱛᱮᱞᱟ ᱠᱚ ᱮᱢᱟᱜ ᱠᱚᱣᱟ, ᱚᱱᱟᱜᱮ ᱵᱩᱴᱟᱹ ᱥᱟᱺᱦᱤᱡ ᱵᱚᱱ ᱟᱸᱡᱚᱢᱟ᱾ ᱥᱟᱱᱟᱢ ᱠᱚᱜᱮ ᱤᱧ ᱥᱟᱞᱟᱜ ᱞᱮᱛᱟᱲ ᱜᱮ ᱡᱚᱲᱟᱣ ᱨᱮ ᱛᱟᱦᱮᱱ ᱛᱟᱵᱚᱱ ᱯᱮ᱾ 2025 ᱫᱚ ᱚᱞ ᱪᱤᱠᱤ ᱨᱮᱱᱟᱝ 100 ᱥᱮᱨᱢᱟ ᱯᱩᱨᱟᱹᱜ ᱠᱟᱱᱟ᱾ ᱟᱫᱚ ᱱᱚᱣᱟ ᱢᱤᱥᱚᱱ ᱮᱱᱰ ᱵᱷᱤᱥᱚᱱ ᱯᱨᱚᱪᱟᱨ ᱟᱨ ᱯᱨᱚᱥᱟᱨ ᱥᱮ ᱢᱤᱥᱚᱱ ᱮᱱᱰ ᱵᱷᱤᱥᱚᱱ ᱨᱮᱱᱟᱝ ᱯᱷᱩᱞᱯᱷᱤᱞᱢᱮᱱᱴ ᱤᱫᱤ ᱠᱟᱛᱮ ᱛᱮᱦᱮᱧ ᱟᱞᱮ ᱠᱚᱞᱞᱟᱱᱤ ᱢᱚᱦᱟᱵᱤᱫᱽᱫᱟᱞᱚᱭ ᱞᱮ ᱦᱮᱡ ᱞᱮᱱᱟ ᱡᱮ ᱡᱟᱛᱮ ᱠᱚᱞᱞᱟᱱᱤ ᱢᱚᱦᱟᱵᱤᱫᱽᱫᱟᱞᱚᱭ ᱨᱮᱦᱚᱸ ᱥᱟᱱᱛᱟᱞᱤ ᱛᱮ ᱚᱞᱚᱜ ᱯᱟᱲᱦᱟᱣ ᱪᱟᱹᱞᱩᱜ ᱢᱟ᱾ ᱟᱫᱚ ᱱᱚᱣᱟ ᱞᱟᱦᱟᱨᱮ ᱠᱟᱹᱡ ᱞᱟᱹᱭ ᱛᱟᱦᱮᱱ ᱦᱩᱭᱩᱜ ᱠᱟᱱᱟ ᱡᱮ ᱟᱵᱚ ᱡᱚᱛᱚ ᱜᱮᱵᱚᱱ ᱟᱸᱡᱚᱢ ᱟᱠᱟᱫᱼᱟ, ᱵᱟᱰᱟᱭ ᱟᱠᱟᱫᱼᱟ ᱵᱚᱱ ᱡᱮ ᱱᱮᱥ ᱮᱠᱟᱰᱮᱢᱤᱠ ᱥᱮᱥᱚᱱ ᱠᱷᱚᱱᱟᱜ ᱠᱚᱞᱞᱟᱱᱤ ᱤᱭᱩᱱᱤᱵᱷᱟᱨᱥᱤᱴᱤ ᱨᱮ ᱥᱟᱱᱛᱟᱞᱤ ᱛᱮ ᱚᱞᱚᱜ ᱯᱟᱲᱦᱟᱣ ᱪᱟᱹᱞᱩ ᱦᱚᱪᱚ ᱦᱩᱭ ᱟᱠᱟᱱᱟ ᱯᱤᱡᱤ ᱞᱮᱵᱷᱮᱞ ᱨᱮ, ᱢᱟᱥᱴᱟᱨ ᱰᱤᱜᱽᱨᱤ ᱞᱮᱵᱷᱮᱞ ᱨᱮ᱾ ᱟᱫᱚ ᱚᱱᱟ ᱛᱟᱹᱨᱤ ᱨᱮ ᱠᱚᱞᱞᱟᱱᱤ ᱢᱚᱦᱟᱵᱤᱫᱽᱫᱟᱞᱚᱭ ᱥᱟᱶᱛᱮ ᱟᱨᱦᱚᱸ ᱠᱟᱸᱪᱨᱟᱯᱟᱲᱟ ᱠᱚᱞᱮᱡᱽ ᱥᱮ ᱦᱚᱨᱤᱱᱜᱷᱟᱴᱟ ᱠᱚᱞᱮᱡᱽ ᱠᱚ ᱢᱮᱱᱟᱜᱼᱟ, ᱱᱚᱣᱟ ᱠᱚᱨᱮ ᱦᱚᱸ ᱟᱞᱮᱭᱟᱜ ᱴᱟᱨᱜᱮᱴ ᱢᱮᱱᱟᱜᱼᱟ, ᱢᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞᱟᱜ ᱴᱟᱨᱜᱮᱴ ᱢᱮᱱᱟᱜᱼᱟ ᱡᱮ ᱟᱹᱰᱤ ᱞᱚᱜᱚᱱ, ᱟᱹᱰᱤ ᱩᱥᱟᱹᱨᱟ ᱡᱟᱛᱮ ᱱᱚᱣᱟ ᱠᱚ ᱯᱮᱭᱟ ᱠᱚᱞᱮᱡᱽ ᱢᱚᱦᱟᱵᱤᱫᱽᱫᱟᱞᱚᱭ ᱨᱮ ᱥᱟᱱᱛᱟᱞᱤ ᱛᱮ ᱤᱭᱩᱡᱤ, ᱟᱱᱰᱟᱨ ᱜᱨᱮᱡᱩᱭᱮᱴ ᱞᱮᱵᱷᱮᱞ ᱨᱮ ᱚᱞᱚᱜ ᱯᱟᱲᱦᱟᱣ ᱪᱟᱹᱞᱩᱜ ᱢᱟ᱾ ᱟᱫᱚ ᱚᱱᱟ ᱞᱮᱠᱟ ᱛᱮᱜᱮ ᱛᱮᱦᱮᱧ ᱟᱯᱚᱭᱮᱱᱴᱢᱮᱱᱴ ᱦᱟᱛᱟᱣ ᱠᱟᱛᱮ ᱱᱚᱰᱮᱱ ᱨᱤᱱ ᱟᱫᱷᱤᱠᱟᱨᱤᱠ ᱠᱚ ᱥᱟᱞᱟᱜ, ᱡᱮ ᱯᱨᱤᱱᱥᱤᱯᱟᱞ, ᱵᱷᱟᱭᱤᱥ ᱯᱨᱤᱱᱥᱤᱯᱟᱞ ᱥᱟᱞᱟᱜ ᱧᱟᱯᱟᱢ ᱠᱟᱛᱮ ᱞᱮ ᱥᱮᱱᱚᱜ ᱠᱟᱱᱟ᱾ ᱜᱚᱢᱠᱮ, ᱱᱚᱣᱟ ᱠᱚᱞᱞᱟᱱᱤ ᱢᱚᱦᱟᱵᱤᱫᱽᱫᱟᱞᱚᱭ ᱨᱤᱱᱤᱡ ᱠᱚᱨᱛᱨᱤᱯᱚᱠᱠᱷᱚ ᱪᱮᱫ ᱮ ᱞᱟᱹᱭᱟᱫ ᱯᱮᱭᱟ? ᱢᱤᱫᱴᱟᱝ ᱜᱮ ᱠᱨᱟᱭᱴᱮᱨᱤᱭᱟ ᱫᱚᱦᱚ ᱟᱠᱟᱫᱼᱟ, ᱡᱮ ᱠᱟᱛᱷᱟᱱ ᱟᱞᱮ ᱢᱟ ᱞᱟᱹᱭ ᱟᱞᱮᱭᱟ ᱠᱚ ᱦᱤᱡᱩᱜ ᱠᱟᱱ ᱪᱟᱸᱫᱚ ᱠᱷᱚᱱ ᱪᱟᱹᱞᱩ, ᱟᱞᱮ ᱦᱤᱡᱩᱜ ᱠᱟᱱ ᱪᱟᱸᱫᱚ ᱠᱷᱚᱱ ᱜᱮᱞᱮ ᱪᱟᱹᱞᱩᱭᱟ, ᱢᱮᱱᱠᱷᱟᱱ ᱱᱚᱰᱮ ᱠᱤᱪᱷᱤ ᱠᱨᱟᱭᱴᱮᱨᱤᱭᱟ ᱢᱮᱱᱟᱜᱼᱟ᱾ ᱛᱤᱱ ᱵᱷᱳᱨ ᱰᱤᱯᱤᱟᱭ, ᱢᱮᱱᱮᱫ ᱵᱤᱠᱟᱥ ᱵᱷᱚᱵᱚᱱ ᱥᱟᱶᱛᱮ ᱠᱚᱞᱞᱟᱱᱤ ᱤᱭᱩᱱᱤᱵᱷᱟᱨᱥᱤᱴᱤ ᱠᱷᱚᱱᱟᱜ ᱨᱤᱴᱤᱱ ᱵᱟᱠᱚ ᱵᱟᱲᱟᱭ ᱦᱚᱪᱚ ᱞᱮᱭᱟ, ᱟᱞᱮ ᱩᱱ ᱵᱷᱳᱨ ᱫᱚ ᱱᱟᱦᱟᱜ ᱚᱯᱷᱤᱥᱤᱭᱟᱞᱤ ᱵᱟᱞᱮ ᱪᱟᱹᱞᱩ ᱦᱚᱪᱚ ᱫᱟᱲᱮᱭᱟᱜᱼᱟ᱾ ᱟᱫᱚ ᱱᱚᱣᱟ ᱠᱤᱱ ᱵᱟᱨᱭᱟ ᱡᱟᱭᱜᱟ ᱠᱷᱚᱱᱟᱜ, ᱢᱮᱱ ᱠᱚᱞᱭᱟᱱᱤ ᱤᱭᱩᱱᱤᱵᱷᱟᱨᱥᱤᱴᱤ ᱟᱨ ᱵᱤᱠᱟᱥ ᱵᱷᱚᱵᱚᱱ ᱠᱷᱚᱱᱟᱜ ᱡᱩᱫᱤ ᱯᱟᱨᱢᱤᱥᱚᱱ ᱠᱚ ᱮᱢᱟ ᱞᱮᱭᱟ ᱥᱮ ᱟᱯᱨᱩᱵᱷᱟᱞ ᱠᱚ ᱮᱢᱟ ᱞᱮᱭᱟ, ᱟᱞᱮ ᱫᱮᱱ ᱮᱱᱰ there ᱱᱮᱥ ᱠᱷᱟᱱ ᱱᱮᱥ, ᱠᱟᱞᱚᱢ ᱠᱷᱚᱱ ᱠᱟᱞᱚᱢ ᱠᱷᱚᱱ ᱞᱮ ᱪᱟᱹᱞᱩᱭᱟ᱾ ᱟᱫᱚ ᱞᱟᱹᱭ ᱦᱩᱭᱮᱱᱟ ᱡᱮ ᱵᱟᱝᱟ ᱠᱟᱛᱷᱟᱱ, ᱦᱤᱡᱩᱜ ᱠᱟᱱ ᱥᱮᱨᱢᱟ ᱮᱠᱟᱰᱮᱢᱤᱠ ᱥᱮᱥᱚᱱ ᱠᱷᱚᱱᱟᱜ ᱜᱮ ᱟᱱᱰᱟᱨ ᱜᱨᱮᱡᱩᱭᱮᱴ ᱞᱮᱵᱷᱮᱞ ᱨᱮ ᱪᱟᱹᱞᱩ ᱦᱚᱪᱚ ᱨᱮᱱᱟᱜ ᱵᱮᱵᱚᱥᱛᱷᱟᱭ ᱛᱟᱵᱚᱱ ᱯᱮ, ᱟᱨ ᱱᱚᱣᱟ ᱤᱫᱤ ᱠᱟᱛᱮ ᱟᱯᱮᱭᱟᱜ ᱦᱚᱸ ᱢᱮᱱᱴᱟᱞᱤ ᱯᱨᱤᱯᱮᱭᱟᱨ ᱛᱟᱦᱮᱱ ᱢᱟ᱾ ᱟᱫᱚ ᱟᱠᱚ ᱠᱚ ᱞᱟᱹᱭ ᱠᱮᱜᱼᱟ ᱡᱮ ᱠᱟᱛᱷᱟᱱ ᱟᱞᱮ ᱯᱩᱨᱟᱹ ᱨᱮᱰᱤ ᱜᱮᱭᱟᱞᱮ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱱᱚᱣᱟ ᱰᱤᱢᱟᱱᱰ ᱟᱹᱜᱩ ᱠᱟᱛᱮ ᱟᱯᱮ ᱯᱟᱨᱜᱟᱱᱟ ᱢᱚᱦᱚᱞ ᱯᱟᱦᱴᱟ ᱠᱷᱚᱱ ᱟᱞᱮ ᱴᱷᱮᱱ ᱯᱮ ᱦᱮᱡ ᱟᱠᱟᱱᱟ ᱟᱨᱠᱤ᱾ ᱜᱚᱢᱠᱮ, ᱱᱚᱜᱼᱚᱭ ᱤᱭᱩᱱᱤᱵᱷᱟᱨᱥᱤᱴᱤ ᱠᱚᱨᱮ ᱯᱮ ᱪᱟᱹᱞᱩ ᱦᱚᱪᱚ ᱠᱮᱜᱼᱟ, ᱱᱤᱛᱚᱜ ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ, ᱟᱹᱰᱤ ᱢᱚᱡᱽ᱾ ᱪᱮᱫᱟᱜ ᱡᱟᱱᱟᱢ ᱟᱲᱟᱝ ᱛᱮ ᱚᱞᱚᱜ ᱯᱟᱲᱦᱟᱣ ᱥᱮ ᱥᱮᱪᱮᱫ ᱦᱟᱛᱟᱣ ᱥᱮ ᱟᱹᱠᱤᱞᱚᱜ ᱫᱚ ᱟᱹᱰᱤ ᱜᱚᱨᱚᱵᱽ, ᱟᱹᱰᱤ ᱨᱟᱹᱥᱠᱟᱹᱣᱟᱱ ᱵᱮᱯᱟᱨ ᱠᱟᱱᱟ᱾ ᱟᱫᱚ ᱚᱱᱟ ᱞᱮᱠᱟᱛᱮ ᱟᱞᱮ ᱜᱮ ᱱᱟᱦᱟᱜ ᱞᱟᱹᱭ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱯᱟᱦᱴᱟ ᱠᱷᱚᱱᱟᱜ ᱦᱟᱱᱮ ᱢᱚᱬᱮ ᱛᱩᱨᱩᱭ ᱡᱮᱠᱷᱟ ᱰᱮᱯᱩᱴᱮᱥᱚᱱ ᱠᱚᱞᱭᱟᱱᱤ ᱤᱭᱩᱱᱤᱵᱷᱟᱨᱥᱤᱴᱤ ᱨᱮ ᱮᱢ ᱥᱮ ᱵᱤᱠᱟᱥ ᱵᱷᱚᱵᱚᱱ ᱵᱟᱵᱟᱨ ᱡᱮᱠᱷᱟ ᱥᱮᱱ ᱠᱟᱛᱮ ᱚᱸᱰᱮ ᱠᱷᱚᱱ ᱚᱰᱟᱨ ᱠᱚᱯᱤ ᱟᱹᱜᱩ ᱦᱚᱪᱚ ᱠᱟᱛᱮ ᱱᱚᱰᱮ ᱤᱭᱩᱱᱤᱵᱷᱟᱨᱥᱤᱴᱤ ᱨᱮ ᱪᱟᱹᱞᱩ ᱦᱚᱪᱚ ᱦᱩᱭ ᱟᱠᱟᱱᱟ᱾ ᱱᱚᱣᱟ ᱫᱚ ᱞᱟᱹᱲᱦᱟᱹᱭ ᱨᱮᱱᱟᱜ ᱟᱹᱰᱤ ᱢᱟᱨᱟᱝ ᱡᱚᱥ ᱥᱮ ᱟᱹᱰᱤ ᱢᱟᱨᱟᱝ ᱡᱤᱛᱠᱟᱹᱨ ᱠᱟᱱ ᱛᱟᱞᱮᱭᱟ᱾ ᱟᱫᱚ ᱚᱱᱟ ᱞᱮᱠᱟᱛᱮ ᱚᱱᱟ ᱟᱸᱥ ᱫᱚᱦᱚ ᱠᱟᱛᱮ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱟᱥᱤᱥ ᱫᱟᱲᱮ ᱛᱟᱞᱟᱛᱮ ᱟᱞᱮ ᱠᱚᱞᱭᱟᱱᱤ ᱢᱚᱦᱟᱵᱤᱫᱽᱫᱟᱞᱚᱭ ᱨᱮᱦᱚᱸ ᱦᱤᱡᱩᱜ ᱠᱟᱱ ᱮᱠᱟᱰᱮᱢᱤᱠ ᱥᱮᱥᱚᱱ ᱠᱷᱚᱱᱟᱜ ᱠᱚᱢᱯᱟᱞᱥᱚᱨᱤ ᱚᱞᱪᱤᱠᱤ ᱛᱮ, ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱞᱮ ᱪᱟᱹᱞᱩ ᱦᱚᱪᱚᱭᱟ ᱟᱱᱰᱟᱨ ᱜᱨᱮᱡᱩᱭᱮᱴ ᱞᱮᱵᱮᱞ ᱨᱮ᱾ ᱱᱚᱣᱟ ᱟᱞᱮᱭᱟᱜ ᱯᱟᱹᱛᱭᱟᱹᱣ ᱢᱮᱱᱟᱜᱼᱟ᱾ ᱟᱪᱪᱷᱟ ᱜᱚᱢᱠᱮ, ᱮᱴᱟᱜ ᱮᱴᱟᱜ ᱡᱮᱢᱚᱱ ᱥᱤᱠᱠᱷᱟ ᱯᱚᱨᱥᱚᱫ ᱠᱚ ᱢᱮᱱᱟᱜᱼᱟ, ᱵᱳᱨᱰ ᱢᱮᱱᱟᱜᱼᱟ, ᱟᱨ ᱥᱟᱱᱛᱟᱞᱤ ᱢᱤᱰᱤᱭᱟᱢᱟᱜ ᱠᱳᱱᱳ ᱚᱱᱠᱟᱱᱟᱜ ᱥᱤᱠᱠᱷᱟ ᱵᱳᱨᱰ ᱵᱟᱹᱱᱩᱜᱼᱟ᱾ ᱟᱫᱚ ᱱᱚᱣᱟ ᱤᱫᱤ ᱠᱟᱛᱮ ᱪᱮᱫ ᱵᱤᱱ ᱞᱟᱹᱭᱟ? ᱦᱳᱭ, ᱟᱫᱚ ᱥᱟᱹᱨᱤ ᱠᱟᱛᱷᱟ ᱦᱩᱭᱩᱜ ᱠᱟᱱᱟ ᱡᱮ ᱟᱵᱚ ᱚᱞᱪᱤᱠᱤ ᱚᱞ ᱯᱟᱲᱦᱟᱣ ᱫᱚ ᱱᱚᱰᱮ ᱳᱭᱮᱥᱴ ᱵᱮᱝᱜᱚᱞ ᱨᱮ ᱱᱚᱜᱼᱚᱭ 2005-6 ᱥᱟᱞ ᱠᱷᱚᱱᱟᱜ ᱜᱮ ᱪᱟᱹᱞᱩ ᱟᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱟᱡ ᱞᱮᱠᱟᱛᱮ ᱪᱟᱹᱞᱩ ᱟᱠᱟᱫᱼᱟᱭ᱾ ᱟᱫᱚ ᱱᱚᱰᱮ ᱥᱤᱠᱠᱷᱟ ᱯᱚᱨᱥᱚᱫ ᱵᱮᱱᱟᱜ ᱢᱟ ᱟᱞᱟᱫᱟ, ᱥᱮ ᱮᱰᱩᱠᱮᱥᱚᱱ ᱵᱳᱨᱰ ᱥᱮᱯᱟᱨᱮᱴ ᱵᱟᱹᱭᱥᱟᱹᱣ ᱢᱟ, ᱱᱚᱣᱟ ᱤᱫᱤ ᱠᱟᱛᱮ ᱰᱤᱢᱟᱱᱰ ᱫᱚᱦᱚ ᱟᱹᱜᱩᱜ ᱠᱟᱱ ᱜᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱮᱴᱟᱜ ᱜᱚᱱᱚ ᱥᱚᱝᱜᱚᱴᱷᱚᱱ ᱯᱟᱦᱴᱟ ᱠᱷᱚᱱ ᱦᱚᱸ᱾ ᱢᱮᱱᱠᱷᱟᱱ ᱱᱤᱛ ᱫᱷᱟᱹᱵᱤᱡ ᱥᱚᱨᱠᱟᱨ ᱵᱟᱦᱟᱫᱩᱨ ᱟᱵᱚ ᱵᱟᱝᱵᱚᱱ ᱢᱟᱱᱟᱣ ᱵᱟᱛᱟᱣ ᱦᱚᱪᱚ ᱟᱠᱟᱫᱮᱭᱟ᱾ ᱟᱨ ᱛᱚᱵᱮ ᱤᱧᱟᱹᱜ ᱯᱟᱹᱛᱭᱟᱹᱣ ᱢᱮᱱᱟᱜᱼᱟ, ᱯᱟᱨᱜᱟᱱᱟ ᱢᱚᱦᱚᱞᱟᱜ ᱯᱟᱹᱛᱭᱟᱹᱣ ᱢᱮᱱᱟᱜᱼᱟ ᱡᱮ ᱟᱹᱰᱤ ᱞᱚᱜᱚᱱ ᱥᱤᱠᱠᱷᱟ ᱯᱚᱨᱥᱚᱫ ᱥᱮ ᱮᱰᱩᱠᱮᱥᱚᱱ ᱵᱳᱨᱰ ᱦᱚᱸ ᱥᱮᱴᱟᱯᱚᱜᱼᱟ᱾ ᱟᱨ ᱱᱚᱣᱟ ᱫᱚ ᱠᱷᱩᱵ ᱥᱟᱹᱨᱤ ᱠᱟᱛᱷᱟ ᱠᱟᱱᱟ᱾ ᱟᱨ ᱮᱰᱩᱠᱮᱥᱚᱱ ᱵᱳᱨᱰ ᱥᱮᱴᱟᱯ ᱞᱮᱱᱠᱷᱟᱱ ᱟᱵᱚᱣᱟᱜ ᱡᱟᱦᱟᱸ ᱥᱮᱪᱮᱫ ᱤᱫᱤ ᱠᱟᱛᱮ, ᱚᱞᱪᱤᱠᱤ ᱚᱞ ᱯᱟᱲᱦᱟᱣ ᱛᱮ ᱥᱮᱪᱮᱫ ᱤᱫᱤ ᱠᱟᱛᱮ ᱡᱟᱦᱟᱸ ᱠᱚᱢ ᱵᱮᱥᱤ ᱟᱱᱟᱴ ᱥᱤᱨᱡᱟᱹᱜ ᱠᱟᱱ, ᱟᱫᱚ ᱱᱚᱣᱟ ᱠᱚᱦᱚᱸ ᱟᱱᱟᱴ ᱫᱚ ᱵᱟᱝ ᱦᱤᱡᱩᱜᱚᱜᱼᱟ, ᱥᱤᱥᱴᱮᱢᱮᱴᱤᱠᱟᱞᱤ ᱚᱞᱚᱜ ᱯᱟᱲᱦᱟᱣ ᱪᱟᱹᱞᱩᱜᱼᱟ᱾ ᱛᱚ ᱱᱚᱣᱟ ᱟᱞᱮᱭᱟᱜ ᱦᱚᱸ ᱯᱟᱹᱛᱭᱟᱹᱣ᱾ ᱤᱧᱟᱹᱜ ᱧᱩᱛᱩᱢ ᱫᱚ ᱨᱟᱡᱮᱱᱫᱨᱚᱱᱟᱛᱷ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞ ᱨᱤᱱᱤᱡ ᱡᱮᱞᱟ ᱜᱚᱰᱮᱛ᱾